ᱥᱟᱱᱟᱢ ᱠᱚ ᱡᱚᱦᱟᱨ, ᱤᱧ ᱪᱷᱳᱴᱳᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱳᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱛᱷᱚᱲᱟ ᱤᱝᱞᱤᱥ ᱵᱚᱱ ᱪᱮᱫ ᱧᱚᱜᱟ᱾ ᱟᱵᱚᱨᱮᱱ ᱚᱰᱤᱭᱮᱱᱥ ᱠᱚ ᱯᱷᱳᱱ ᱛᱮᱠᱚ ᱵᱟᱰᱟᱭ ᱥᱟᱱᱟᱭᱮᱫ ᱠᱚᱣᱟ ᱡᱮ ᱛᱷᱚᱲᱟ ᱜᱚᱢᱠᱮ ᱤᱝᱞᱤᱥ, ᱥᱟᱱᱛᱟᱞᱤ ᱥᱟᱞᱟᱜ ᱥᱟᱞᱟᱜ ᱛᱮ ᱤᱝᱞᱤᱥ ᱦᱚᱸᱵᱚ ᱪᱮᱫ ᱛᱚᱨᱟᱭ ᱢᱟ᱾ ᱚᱱᱟ ᱦᱤᱥᱟᱹᱵ ᱛᱮ ᱱᱚᱣᱟ ᱵᱷᱤᱰᱤᱭᱳ ᱵᱮᱱᱟᱜ ᱠᱟᱱᱟ ᱟᱯᱮ ᱠᱚ ᱞᱟᱹᱜᱤᱫ ᱛᱮ᱾ ᱟᱨ ᱤᱧ ᱫᱩᱧ ᱢᱮᱱᱟ, ᱡᱟᱦᱟᱸᱭ ᱠᱚ ᱱᱚᱣᱟ ᱠᱞᱟᱥ ᱵᱷᱤᱰᱤᱭᱳ ᱯᱮ ᱠᱩᱥᱤᱭᱟᱜᱼᱟ, ᱩᱱᱠᱩ ᱠᱚ ᱱᱚᱣᱟ ᱪᱮᱱᱮᱞ ᱨᱮ ᱡᱚᱯᱲᱟᱣ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱢᱟ, ᱴᱷᱤᱠ ᱜᱮᱭᱟ? ᱛᱟᱦᱚᱞᱮ ᱤᱝᱞᱤᱥ ᱨᱮᱭᱟᱜ ᱯᱩᱭᱞᱩ ᱮᱛᱚᱦᱚᱵ, ᱢᱟᱱᱮ ᱜᱨᱟᱢᱟᱨ ᱤᱱᱴᱨᱳᱰᱟᱠᱥᱚᱱ, ᱢᱤᱫ ᱵᱟᱨ ᱠᱟᱛᱷᱟ ᱠᱚ ᱵᱟᱰᱟᱭ ᱥᱟᱱᱟᱧ ᱠᱟᱱᱟ ᱡᱮ ᱵᱷᱟᱨᱚᱛ ᱫᱤᱥᱚᱢ ᱨᱮ ᱟᱹᱰᱤᱜᱟᱱ ᱵᱷᱟᱥᱟ ᱠᱚ ᱢᱮᱱᱟᱜᱼᱟ, ᱟᱵᱚ ᱵᱚ ᱵᱟᱰᱟᱭᱟ᱾ ᱟᱹᱰᱤᱜᱟᱱ ᱡᱟᱹᱛᱤ, ᱟᱹᱰᱤᱜᱟᱱ ᱵᱷᱟᱥᱟ ᱟᱞᱟᱜᱽ ᱟᱞᱟᱜᱽ ᱢᱮᱱᱟᱜᱼᱟ, ᱢᱮᱱᱠᱷᱟᱱ ᱤᱝᱨᱮᱡᱤ ᱵᱷᱟᱥᱟ ᱦᱚᱸ ᱢᱤᱫᱴᱟᱝ ᱥᱟᱱᱛᱟᱞᱤ ᱵᱷᱟᱥᱟ ᱞᱮᱠᱟᱱ ᱵᱷᱟᱥᱟ ᱠᱟᱱ ᱜᱮᱭᱟ᱾ ᱢᱮᱱᱠᱷᱟᱱ ᱟᱯᱚᱱ ᱟᱹᱵᱤᱱ ᱵᱷᱟᱥᱟ ᱛᱮ ᱵᱟᱰᱟᱭ ᱦᱚᱪᱚ ᱞᱟᱹᱜᱤᱫ ᱛᱮ ᱢᱤᱫ ᱦᱚᱲ ᱟᱨ ᱢᱤᱫ ᱦᱚᱲᱟᱜ ᱠᱟᱛᱷᱟ ᱠᱚ ᱵᱟᱰᱟᱭ ᱟᱹᱰᱤ ᱡᱟᱹᱨᱩᱲ ᱠᱟᱱᱟ᱾ ᱡᱮᱭᱥᱮ ᱥᱟᱱᱛᱟᱞᱤ ᱵᱷᱟᱥᱟ ᱛᱮ ᱡᱩᱫᱤ ᱨᱚᱲ ᱥᱟᱱᱟᱢ ᱠᱷᱟᱱ, ᱟᱢᱟᱜ ᱵᱷᱟᱥᱟ ᱟᱨ ᱢᱤᱫ ᱦᱚᱲ ᱵᱷᱟᱥᱟ ᱵᱟᱰᱟᱭ ᱦᱚᱪᱚᱭ ᱞᱟᱹᱜᱤᱫ ᱛᱮ ᱞᱮᱠ ᱟᱠᱟᱨ ᱛᱮ, ᱢᱟᱱᱮ ᱚᱞ ᱟᱠᱟᱨ ᱛᱮ, ᱟᱨ ᱵᱟᱝᱠᱷᱟᱱ ᱟᱢᱟᱜ ᱵᱷᱟᱥᱟ ᱞᱮᱠᱟᱛᱮ ᱵᱟᱰᱟᱭ ᱦᱚᱪᱚ ᱫᱚᱨᱠᱟᱨ ᱠᱟᱱᱟ᱾ ᱛᱚ ᱤᱝᱨᱮᱡᱤ ᱵᱷᱟᱥᱟ ᱫᱚ ᱢᱤᱫᱴᱟᱝ ᱱᱚᱣᱟ ᱵᱷᱟᱨᱚᱛ ᱫᱤᱥᱚᱢ ᱫᱚ ᱵᱟᱝ, ᱫᱷᱟᱹᱨᱛᱤ ᱜᱟᱱ ᱟᱹᱰᱤᱜᱟᱱ ᱫᱤᱥᱚᱢ ᱨᱮ ᱤᱝᱨᱮᱡᱤ ᱵᱷᱟᱥᱟ ᱛᱮ ᱢᱟᱹᱱᱢᱤ ᱠᱚᱠᱚ ᱨᱚᱲᱟ᱾ ᱟᱨ ᱚᱱᱟ ᱨᱚᱲ ᱠᱚ ᱢᱟᱱᱮ ᱵᱩᱡᱷᱟᱹᱣ ᱞᱟᱹᱜᱤᱫ ᱛᱮ ᱡᱟᱦᱟᱸ ᱫᱚᱠᱚ ᱢᱮᱛᱟᱜᱼᱟ ᱢᱚᱱᱮᱨ ᱵᱷᱟᱵᱽ ᱯᱨᱚᱠᱟᱥ, ᱴᱷᱤᱠ ᱜᱮᱭᱟ? ᱢᱟᱱᱮ ᱤᱧᱟᱹᱜ ᱠᱟᱛᱷᱟ ᱟᱢᱤᱧ ᱵᱟᱰᱟᱭ ᱦᱚᱪᱚ ᱢᱮᱭᱟ ᱚᱠᱟ ᱞᱮᱠᱟ ᱫᱷᱟᱨᱟᱛᱮ, ᱚᱱᱟ ᱫᱚ ᱵᱟᱨ ᱞᱮᱠᱟᱛᱮ ᱦᱩᱭ ᱫᱟᱲᱮᱭᱟᱜᱼᱟ᱾ ᱢᱤᱫᱴᱟᱝ ᱫᱚ ᱨᱚᱲ ᱟᱲᱟᱝ ᱛᱮ ᱟᱨ ᱢᱤᱫᱴᱟᱝ ᱫᱚ ᱞᱮᱠ, ᱢᱟᱱᱮ ᱚᱞ ᱵᱤᱞ ᱢᱟᱫᱽᱫᱷᱚᱢ ᱛᱮ, ᱴᱷᱤᱠ ᱜᱮᱭᱟ? ᱚᱱᱟᱜᱮ᱾ ᱟᱨ ᱱᱚᱣᱟ ᱤᱝᱨᱮᱡᱤ ᱫᱚ ᱱᱚᱝᱠᱟᱱ ᱵᱷᱟᱥᱟ ᱠᱟᱱᱟ ᱢᱤᱫᱴᱟᱝ, ᱡᱮ ᱚᱱᱟ ᱵᱷᱟᱥᱟ ᱨᱮᱭᱟᱜ ᱟᱲᱟᱝ ᱠᱚ ᱵᱷᱮᱜᱟᱨ ᱵᱷᱮᱜᱟᱨ ᱜᱮᱭᱟ᱾ ᱢᱟᱱᱮ ᱡᱮᱭᱥᱮ ᱵᱟᱝᱜᱟᱞ ᱫᱤᱥᱚᱢ ᱨᱮᱭᱟᱜ ᱤᱝᱨᱮᱡᱤ ᱟᱲᱟᱝ ᱢᱤᱫ ᱞᱮᱠᱟ ᱠᱚ ᱟᱲᱟᱝᱟ, ᱡᱷᱟᱲᱠᱷᱚᱸᱰ, ᱵᱤᱦᱟᱨ, ᱵᱮᱝᱜᱚᱞ, ᱮᱴᱟᱜ ᱢᱟᱱᱮ ᱯᱨᱚᱫᱮᱥ ᱟᱞᱟᱜᱽ ᱟᱞᱟᱜᱽ ᱯᱨᱚᱫᱮᱥ ᱨᱮ ᱟᱞᱟᱜᱽ ᱟᱞᱟᱜᱽ ᱞᱮᱠᱟ ᱠᱚ ᱟᱲᱟᱝᱟ, ᱴᱷᱤᱠ ᱜᱮᱭᱟ? ᱟᱫᱚ ᱠᱷᱩᱫ ᱢᱟᱱᱮ ᱥᱩᱫᱽᱫᱷᱚ ᱤᱝᱨᱮᱡᱤ ᱵᱟᱰᱟᱭ ᱞᱟᱹᱜᱤᱫ ᱛᱮ ᱛᱷᱚᱲᱟ ᱤᱝᱞᱤᱥ ᱜᱨᱟᱢᱟᱨ ᱞᱟᱹᱠᱛᱤᱜᱼᱟ᱾ ᱤᱝᱞᱤᱥ ᱜᱨᱟᱢᱟᱨ ᱫᱚ ᱱᱚᱣᱟ ᱞᱟᱹᱜᱤᱫ ᱛᱮ ᱡᱮ ᱚᱱᱟ ᱤᱝᱨᱮᱡᱤ ᱵᱷᱟᱥᱟ ᱢᱟᱱᱮ ᱥᱩᱫᱽᱫᱷᱚ ᱟᱨ ᱯᱚᱨᱤᱥᱠᱟᱨ ᱯᱚᱨᱤᱪᱷᱚᱱᱱᱚ, ᱢᱟᱱᱮ ᱨᱚᱲ ᱟᱨ ᱚᱞ ᱯᱩᱥᱴᱟᱹᱣ ᱥᱟᱹᱦᱤᱡᱚᱜ ᱢᱟ, ᱚᱱᱟᱛᱮ ᱤᱝᱞᱤᱥ ᱜᱨᱟᱢᱟᱨ᱾ ᱚᱱᱟ ᱞᱟᱹᱜᱤᱫ ᱛᱮ ᱯᱩᱱᱭᱟ ᱡᱤᱱᱤᱥ ᱞᱟᱹᱠᱛᱤᱜᱼᱟ᱾ ᱢᱤᱫ ᱫᱚ ᱦᱩᱭᱩᱜ ᱠᱟᱱᱟ ᱨᱤᱰᱤᱝ, ᱢᱮᱱᱫᱚ ᱚᱞᱚᱜ, ᱴᱷᱤᱠ ᱜᱮᱭᱟ᱾ ᱟᱨ ᱢᱤᱫᱴᱟᱝ ᱫᱚ ᱦᱩᱭᱩᱜ ᱠᱟᱱᱟ ᱨᱟᱭᱴᱤᱝ, ᱚᱱᱟ ᱫᱚ ᱦᱩᱭᱩᱜ ᱠᱟᱱᱟ ᱞᱮᱠᱷ, ᱡᱟᱦᱟᱸ ᱫᱚᱵᱚᱱ ᱚᱞᱟ᱾ ᱟᱨ ᱢᱤᱫᱴᱮᱡ ᱫᱚ ᱦᱩᱭᱩᱜ ᱠᱟᱱᱟ ᱥᱯᱤᱠᱤᱝ ᱠᱚ ᱢᱮᱛᱟᱜᱼᱟ, ᱨᱚᱲ, ᱠᱚᱛᱷᱟ ᱵᱚᱞᱟ ᱡᱟᱦᱟᱸ ᱠᱚ ᱢᱮᱛᱟᱜ ᱠᱟᱱᱟ ᱥᱯᱤᱠᱤᱝ, ᱴᱷᱤᱠ ᱜᱮᱭᱟ᱾ ᱚᱱᱟ ᱫᱚ ᱥᱯᱤᱠᱤᱝ᱾ ᱟᱨ ᱢᱤᱫᱴᱟᱝ ᱦᱩᱭᱩᱜ ᱠᱟᱱᱟ, ᱚᱱᱟ ᱫᱚᱠᱚ ᱢᱮᱛᱟᱜᱼᱟ ᱞᱤᱥᱴᱮᱱᱤᱝ, ᱡᱟᱦᱟᱸ ᱫᱚ ᱟᱸᱡᱚᱢ ᱠᱟᱛᱮ ᱮᱢ ᱥᱮᱬᱟᱭᱟ, ᱞᱤᱥᱴᱮᱱᱤᱝ, ᱵᱩᱡᱽ᱾ ᱚᱱᱟ ᱤᱝᱞᱤᱥ ᱵᱟᱰᱟᱭ ᱞᱟᱹᱜᱤᱫ ᱛᱮ ᱯᱩᱱᱭᱟ ᱡᱤᱱᱤᱥ ᱟᱹᱰᱤ ᱡᱟᱹᱨᱩᱲᱟ᱾ ᱚᱱᱟ ᱠᱷᱚᱱ ᱟᱨᱦᱚᱸ ᱰᱷᱮᱨ ᱡᱟᱦᱟᱸ ᱫᱚ ᱞᱟᱹᱠᱛᱤᱜᱼᱟ, ᱨᱤᱰᱤᱝ ᱟᱨ ᱨᱟᱭᱴᱤᱝ, ᱴᱷᱤᱠ ᱜᱮᱭᱟ᱾ ᱢᱟᱱᱮ ᱱᱤᱭᱟᱹ ᱯᱩᱱᱭᱟ ᱢᱩᱫᱽ ᱠᱷᱚᱱ ᱡᱚᱛᱚ ᱠᱷᱚᱱ ᱤᱢᱯᱚᱨᱴᱮᱱᱴᱟ ᱨᱤᱰᱤᱝ ᱟᱨ ᱨᱟᱭᱴᱤᱝ᱾ ᱱᱚᱣᱟ ᱵᱮᱥ ᱴᱷᱤᱠ ᱵᱟᱲᱟᱭ ᱞᱟᱹᱜᱤᱫ ᱛᱮ ᱛᱷᱚᱲᱟ ᱤᱝᱨᱮᱡᱤ ᱜᱨᱟᱢᱟᱨ ᱨᱮᱭᱟᱜ ᱵᱟᱲᱟᱭ ᱞᱟᱹᱠᱛᱤᱜ ᱠᱟᱱᱟ, ᱴᱷᱤᱠ ᱜᱮᱭᱟ᱾ ᱛᱚ ᱛᱮᱦᱮᱧ ᱫᱷᱟᱹᱵᱤᱡ ᱦᱟᱸᱜ ᱱᱚᱣᱟ ᱜᱮ ᱟᱯᱮ ᱠᱚᱧ ᱞᱟᱹᱭ ᱥᱟᱱᱟ ᱠᱤᱫᱤᱧᱟ᱾ ᱟᱨ ᱱᱤᱭᱟᱹ ᱛᱟᱭᱚᱢ ᱟᱵᱚ ᱵᱚᱱ ᱪᱮᱫᱟ ᱡᱮ ᱤᱝᱨᱮᱡᱤ ᱮᱞᱯᱷᱟᱵᱮᱴ, ᱴᱷᱤᱠ ᱜᱮᱭᱟ᱾ ᱟᱯᱮ ᱱᱚᱣᱟ ᱪᱮᱱᱮᱞ ᱨᱮ ᱡᱚᱯᱲᱟᱣ ᱛᱟᱦᱮᱱ ᱯᱮ, ᱡᱟᱦᱟᱸᱭ ᱠᱚ ᱱᱚᱣᱟ ᱠᱞᱟᱥ ᱠᱚ ᱥᱮ ᱱᱚᱣᱟ ᱠᱞᱟᱥ ᱥᱟᱱᱟ ᱯᱮᱭᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ᱾ ᱛᱚ ᱴᱷᱤᱠ ᱜᱮᱭᱟ, ᱛᱮᱦᱮᱧ ᱫᱷᱟᱹᱵᱤᱡ ᱫᱚ ᱱᱚᱝᱠᱟ ᱜᱮ, ᱜᱟᱯᱟ ᱵᱚᱱ ᱧᱟᱯᱟᱢᱟ ᱱᱚᱣᱟ ᱠᱞᱟᱥ ᱨᱮ᱾ ᱢᱟ ᱥᱟᱱᱟᱢ ᱠᱚ ᱡᱚᱦᱟᱨ᱾